ᱥᱟᱱᱟᱢ ᱠᱚ ᱡᱚᱦᱟᱨ, ᱤᱧ ᱵᱤᱨᱮᱱᱫᱨᱚ ᱥᱚᱨᱮᱱ ᱟᱨ ᱥᱟᱱᱛᱟᱞᱤ ᱟᱲᱟᱝ ᱨᱤᱧ ᱟᱛᱟᱝ ᱫᱟᱨᱟᱢ ᱯᱮᱭᱟ᱾ ᱛᱚ ᱤᱧ ᱛᱮᱦᱮᱧ ᱦᱮᱡ ᱟᱠᱟᱱᱟ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱴᱩᱱᱰᱤ ᱯᱨᱚᱠᱷᱚᱸᱰ ᱨᱮᱱᱟᱜ ᱱᱚᱣᱟ ᱥᱤᱸᱫᱩᱣᱟᱨᱤ ᱟᱛᱳ ᱨᱮ᱾ ᱛᱚ ᱥᱤᱸᱫᱩᱣᱟᱨᱤ ᱟᱛᱳ ᱨᱮ ᱱᱚᱰᱮ ᱧᱮᱞ ᱠᱮᱫ ᱠᱚᱣᱟ, ᱱᱚᱰᱮ ᱵᱟᱦᱟ ᱠᱚ ᱢᱟᱱᱟᱣᱮᱫᱼᱟ ᱥᱮ ᱦᱳᱞᱤ ᱠᱚ ᱢᱟᱱᱟᱣᱮᱫᱼᱟ, ᱵᱟᱝ ᱵᱩᱡᱷᱟᱹᱜ ᱠᱟᱱᱟ᱾ ᱢᱮᱱᱠᱷᱟᱱ ᱱᱚᱰᱮ ᱠᱚ ᱢᱟᱱᱟᱣᱮᱫᱼᱟ, ᱵᱤᱴᱤ ᱛᱟᱠᱚ ᱢᱮᱱᱟᱜ ᱠᱚᱣᱟ, ᱜᱚᱜᱚ ᱛᱟᱠᱚ ᱢᱮᱱᱟᱜ ᱠᱚᱣᱟ, ᱛᱚ ᱩᱱᱠᱩ ᱵᱚᱱ ᱠᱩᱞᱤ ᱠᱚᱣᱟ ᱡᱮ ᱱᱚᱰᱮ ᱪᱮᱫ ᱠᱚ ᱢᱟᱱᱟᱣᱮᱫᱼᱟ᱾ ᱤᱧ ᱫᱚ ᱵᱟᱹᱧ ᱨᱚᱲ ᱫᱟᱲᱮᱭᱟᱜᱼᱟ᱾ ᱨᱚᱲ ᱜᱮᱭᱟ᱾ ᱵᱟᱢ ᱨᱚᱲᱟ, ᱨᱚᱲ ᱢᱮ᱾ ᱵᱟᱹᱧ ᱪᱤᱠᱟᱹᱜᱼᱟ, ᱨᱚᱲ ᱫᱚ ᱨᱚᱲ ᱢᱮ᱾ ᱟᱯᱮ ᱜᱮ, ᱟᱯᱮ ᱜᱮ᱾ ᱨᱚᱲ ᱢᱮᱥᱮ᱾ ᱦᱳᱞᱤ ᱞᱮ ᱢᱟᱱᱟᱣᱮᱫᱟ ᱛᱮᱦᱮᱧ ᱫᱚ᱾ ᱨᱚᱲ ᱢᱮ, ᱨᱚᱲ ᱢᱮ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱚᱢᱨᱤᱛᱟ ᱴᱩᱰᱩ᱾ ᱟᱪᱪᱷᱟ, ᱚᱲᱟᱜ ᱫᱚ ᱚᱠᱟᱨᱮ? ᱚᱲᱟᱜ ᱫᱚ ᱥᱤᱸᱫᱩᱣᱟᱨᱤ᱾ ᱥᱤᱸᱫᱩᱣᱟᱨᱤ ᱜᱮ᱾ ᱟᱪᱪᱷᱟ, ᱛᱮᱦᱮᱧ ᱫᱚ ᱱᱚᱰᱮ ᱫᱚ ᱪᱮᱫ ᱯᱮ ᱢᱟᱱᱟᱣ ᱮᱫᱟ? ᱱᱚᱰᱮ ᱫᱚ ᱟᱞᱮ ᱛᱮᱦᱮᱧ ᱫᱚ ᱦᱳᱞᱤ ᱞᱮ ᱢᱟᱱᱟᱣ ᱮᱫᱟ᱾ ᱦᱳᱞᱤ ᱯᱮ ᱢᱟᱱᱟᱣ ᱮᱫᱟ? ᱦᱮᱸ᱾ ᱟᱪᱪᱷᱟ, ᱟᱨ ᱱᱚᱰᱮ ᱵᱟᱦᱟ ᱫᱚ ᱦᱩᱭᱱᱟ ᱥᱮ ᱵᱟᱦᱟ ᱫᱚ ᱵᱟᱝ ᱦᱩᱭᱱᱟ? ᱵᱟᱦᱟ ᱫᱚ ᱦᱩᱭᱱᱟ, ᱟᱫᱚ ᱟᱞᱮ ᱫᱚ ᱯᱮᱞᱮ ᱛᱟᱭᱚᱢ ᱧᱚᱜ ᱛᱮᱞᱮ ᱢᱟᱱᱟᱣ ᱛᱟᱦᱮᱱᱟ᱾ ᱡᱮ ᱦᱤᱞᱳᱜ ᱞᱮ ᱵᱟᱦᱟᱜ ᱟᱞᱮ, ᱮᱱ ᱦᱤᱞᱳᱜ ᱫᱚ ᱵᱟᱞᱮ ᱢᱟᱱᱟᱣ ᱛᱟᱦᱮᱱᱟ᱾ ᱟᱪᱪᱷᱟ, ᱟᱪᱪᱷᱟ᱾ ᱩᱱ ᱦᱤᱞᱳᱜ ᱫᱚ ᱵᱟᱯᱮ ᱢᱟᱱᱟᱣᱟ? ᱦᱮᱸ᱾ ᱟᱨ ᱛᱮᱦᱮᱧ ᱫᱚ ᱦᱳᱞᱤ ᱯᱮ ᱢᱟᱱᱟᱣ ᱮᱫᱟ? ᱦᱮᱸ, ᱛᱮᱦᱮᱧ ᱫᱚ ᱦᱳᱞᱤ ᱞᱮ ᱢᱟᱱᱟᱣ ᱮᱫᱟ᱾ ᱟᱪᱪᱷᱟ, ᱵᱟᱦᱟ ᱯᱮ ᱢᱟᱱᱟᱣ ᱞᱮᱫᱟ ᱥᱮ ᱵᱟᱝ? ᱢᱟᱱᱟᱣ ᱜᱮ᱾ ᱢᱟᱱᱟᱣ, ᱵᱟᱠᱷᱟᱱ ᱪᱤᱠᱟᱹᱭᱟ? ᱪᱮᱫ ᱞᱮᱠᱟ ᱯᱮ ᱢᱟᱱᱟᱣ ᱠᱮᱫᱟ? ᱚᱱᱮ ᱚᱱᱠᱟ ᱜᱮ᱾ ᱮᱱᱮᱡ ᱥᱮᱨᱮᱧ ᱦᱩᱭ ᱞᱮᱱ ᱜᱮᱭᱟ? ᱮᱠᱫᱚᱢ᱾ ᱵᱟᱝ, ᱮᱱᱛᱮ ᱦᱩᱭ ᱠᱟᱱᱟ ᱦᱳ᱾ ᱮᱱᱛᱮ ᱦᱩᱭ ᱫᱚ ᱮᱱᱮᱡ ᱥᱮᱨᱮᱧ ᱫᱚ᱾ ᱱᱤᱝᱠᱟᱹ ᱜᱮ, ᱦᱳᱞᱤ ᱠᱷᱮᱞ ᱜᱮ᱾ ᱟᱪᱪᱷᱟ, ᱩᱱ ᱦᱤᱞᱳᱜ ᱦᱳᱞᱤ ᱯᱮ ᱠᱷᱮᱞ ᱞᱮᱫᱟ? ᱦᱮᱸ᱾ ᱟᱪᱪᱷᱟ, ᱢᱤᱫᱴᱮᱱ ᱵᱤᱴᱤ ᱟᱢ ᱞᱟᱹᱭ ᱢᱮ᱾ ᱟᱢᱟᱜ ᱧᱩᱛᱩᱢ ᱫᱚ? ᱤᱧᱟᱹᱜ ᱧᱩᱛᱩᱢ ᱠᱟᱡᱚᱞ ᱴᱩᱰᱩ᱾ ᱠᱟᱡᱚᱞ ᱴᱩᱰᱩ᱾ ᱟᱪᱪᱷᱟ, ᱪᱮᱫ ᱤᱧ ᱢᱮᱱᱟ? ᱢᱮᱱᱟᱠᱚ ᱡᱮ ᱟᱵᱚ ᱫᱚ ᱡᱮᱥᱮ ᱵᱟᱦᱟ ᱵᱚᱱ ᱢᱟᱱᱟᱣᱟ, ᱛᱚ ᱵᱟᱦᱟ ᱨᱮᱫᱚ ᱨᱚᱝ ᱠᱚᱫᱚ ᱵᱟᱵᱚᱱ ᱵᱮᱵᱚᱦᱟᱨ ᱛᱟᱦᱮᱱᱟ᱾ ᱦᱮᱸ᱾ ᱛᱚ ᱩᱱ ᱦᱤᱞᱳᱜ ᱚᱠᱟ ᱞᱮᱠᱟ ᱯᱮ ᱢᱟᱱᱟᱣ ᱠᱮᱫᱟ? ᱩᱱ ᱦᱤᱞᱳᱜ ᱫᱚ ᱠᱷᱟᱹᱞᱤ ᱫᱟᱜ ᱛᱮᱜᱮ ᱞᱮ ᱢᱟᱱᱟᱣ ᱠᱮᱫᱟ᱾ ᱫᱟᱜ ᱛᱮᱜᱮ ᱯᱮ ᱢᱟᱱᱟᱣ ᱠᱮᱫᱟ᱾ ᱟᱨ ᱛᱮᱦᱮᱧ ᱫᱚ ᱨᱚᱝ ᱯᱮ? ᱦᱮᱸ, ᱛᱮᱦᱮᱧ ᱫᱚ ᱨᱚᱝ ᱛᱮᱞᱮ ᱢᱟᱱᱟᱣ ᱮᱫᱟ᱾ ᱟᱪᱪᱷᱟ, ᱟᱪᱪᱷᱟ᱾ ᱛᱚᱵᱮ ᱪᱮᱫ ᱞᱮᱠᱟ ᱯᱮ ᱵᱩᱡᱷᱟᱹᱣ ᱮᱫᱟ ᱛᱮᱦᱮᱧ? ᱛᱤᱱᱟᱹᱜ ᱟᱹᱰᱤ ᱨᱟᱹᱥᱠᱟᱹ ᱞᱮ ᱟᱹᱭᱠᱟᱹᱣ ᱮᱫᱟ, ᱟᱹᱰᱤ ᱢᱚᱡᱽ ᱞᱮ ᱟᱹᱭᱠᱟᱹᱣ ᱮᱫᱟ᱾ ᱜᱚᱲᱚᱢ ᱟᱭᱳ ᱥᱟᱛᱮ ᱞᱮ ᱜᱟᱛᱮᱜ ᱠᱟᱱᱟ, ᱦᱤᱞᱤ ᱫᱟᱫᱟ ᱥᱟᱛᱮ ᱞᱮ ᱜᱟᱛᱮᱜ ᱠᱟᱱᱟ, ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱪᱪᱷᱟ, ᱟᱪᱪᱷᱟ᱾ ᱦᱮᱸ᱾ ᱛᱚ ᱩᱱ ᱦᱤᱞᱳᱜ ᱛᱤᱱᱟᱹᱜ ᱯᱮ ᱨᱟᱹᱥᱠᱟᱹ ᱞᱮᱱᱟ? ᱩᱱ ᱦᱤᱞᱳᱜ ᱫᱚ ᱮᱠᱫᱚᱢ ᱫᱚᱢᱮ ᱜᱮᱞᱮ ᱨᱟᱹᱥᱠᱟᱹ ᱞᱮᱱᱟ᱾ ᱦᱳᱭ, ᱦᱳᱭ᱾ ᱟᱪᱪᱷᱟ, ᱟᱢᱟᱜ ᱧᱩᱛᱩᱢ? ᱠᱟᱡᱚᱞ᱾ ᱟᱢᱟᱜ ᱧᱩᱛᱩᱢ ᱫᱚ ᱪᱮᱫ? ᱱᱚᱛᱮ ᱦᱤᱡᱩᱜ ᱢᱮ ᱟᱫᱚ᱾ ᱟᱢᱟᱜ ᱧᱩᱛᱩᱢ ᱫᱚ? ᱯᱷᱩᱞᱢᱩᱱᱤ ᱠᱤᱥᱠᱩ᱾ ᱚ, ᱟᱢ ᱦᱚᱸ ᱱᱚᱰᱮᱱᱤᱡ ᱜᱮ? ᱦᱮᱸ᱾ ᱚ᱾ ᱛᱚ ᱪᱮᱫ ᱞᱮᱠᱟᱢ ᱵᱩᱡᱷᱟᱹᱣ ᱮᱫᱟ ᱛᱮᱦᱮᱧ ᱦᱳᱞᱤᱢ ᱢᱟᱱᱟᱣ ᱮᱫᱟ? ᱯᱩᱨᱟᱹ ᱵᱮᱥ᱾ ᱟᱪᱪᱷᱟ᱾ ᱫᱚᱢᱮ ᱨᱟᱹᱥᱠᱟᱹ᱾ ᱟᱪᱪᱷᱟ, ᱟᱨ ᱩᱱᱤ ᱜᱚᱲᱚᱢ ᱵᱩᱲᱦᱤᱧ ᱠᱩᱞᱤᱭᱮᱭᱟ᱾ ᱜᱚᱲᱚᱢ ᱵᱩᱲᱦᱤ, ᱟᱪᱪᱷᱟ, ᱢᱮᱱ ᱟᱠᱚ ᱡᱮ ᱱᱚᱣᱟ ᱦᱳᱞᱤ ᱫᱚ ᱟᱵᱚ ᱥᱟᱱᱛᱟᱞ ᱠᱚᱣᱟᱜ ᱯᱚᱨᱚᱵᱽ ᱫᱚ ᱵᱟᱝ ᱠᱟᱱᱟ ᱥᱮ ᱪᱮᱫ? ᱦᱮᱸ, ᱫᱚ ᱮᱱᱛᱮᱫ ᱦᱮᱸ ᱠᱟᱱ ᱜᱮᱭᱟ ᱟᱫᱚ᱾ ᱵᱟᱹᱦᱩ᱾ ᱪᱤᱠᱟᱹᱭᱟ ᱟᱫᱚ ᱪᱟᱹᱞᱩᱜ ᱠᱷᱟᱡ ᱫᱚ᱾ ᱟᱪᱪᱷᱟ, ᱟᱪᱪᱷᱟ᱾ ᱵᱟᱦᱟ ᱨᱮᱱᱟᱜ᱾ ᱦᱚᱸ, ᱵᱟ, ᱟᱫᱚ ᱱᱚᱣᱟ ᱫᱚ ᱢᱟᱱᱮ ᱟᱵᱚᱣᱟᱜ ᱠᱟᱱ ᱜᱮᱭᱟ, ᱟᱵᱚ ᱥᱟᱱᱛᱟᱲ ᱠᱚᱣᱟᱜ ᱠᱟᱱ ᱜᱮᱭᱟ ᱥᱮ ᱟᱵᱚ ᱥᱟᱱᱛᱟᱲ ᱠᱚᱣᱟᱜ ᱫᱚ ᱵᱟᱝ ᱠᱟᱱᱟ? ᱥᱟᱱᱛᱟᱲ ᱠᱚᱣᱟᱜ ᱠᱟᱱ ᱜᱮᱭᱟ᱾ ᱵᱟ, ᱦᱳᱞᱤ ᱫᱚ ᱚᱠᱚᱭᱟᱜ ᱠᱟᱱᱟ? ᱦᱳᱞᱤᱭᱟᱜ ᱫᱚ ᱫᱤᱠᱩᱣᱟᱜ᱾ ᱚ, ᱫᱤᱠᱩᱣᱟᱜ ᱠᱟᱱᱟ? ᱦᱮᱸ᱾ ᱟᱪᱪᱷᱟ, ᱟᱪᱪᱷᱟ᱾ ᱦᱮᱸ, ᱫᱤᱠᱩᱣᱟᱜ᱾ ᱚ, ᱛᱚ ᱫᱤᱠᱩᱣᱟᱜ ᱜᱮ ᱛᱮᱦᱮᱧ ᱵᱚᱱ ᱢᱟᱱᱟᱣ ᱮᱫᱟ? ᱦᱮᱸ, ᱫᱤᱠᱩᱣᱟᱜ ᱜᱮ᱾ ᱟᱪᱪᱷᱟ, ᱟᱪᱪᱷᱟ᱾ ᱦᱮᱸ᱾ ᱚ᱾ ᱟᱨ ᱢᱮᱱᱮᱫᱟᱹᱧ, ᱥᱮᱫᱟᱭ ᱦᱚᱸᱯᱮ ᱢᱟᱱᱟᱣᱮᱫ ᱛᱟᱦᱮᱱ ᱜᱮᱭᱟ ᱦᱳᱞᱤ ᱠᱚ? ᱦᱮᱸ, ᱛᱚ ᱢᱟᱱᱟᱣ ᱵᱟᱠᱷᱟᱱ ᱪᱤᱠᱟᱹᱭᱟ? ᱟᱫᱚ ᱢᱟ ᱦᱳᱞᱤ ᱦᱚᱸ ᱟᱨ ᱵᱟᱦᱟ ᱦᱚᱸ ᱢᱤᱫ ᱜᱮ, ᱚᱱᱟᱛᱮ ᱦᱚᱸᱜᱼᱚᱭ ᱢᱟ ᱱᱟ ᱛᱮᱜᱮ ᱢᱮᱱᱟᱜ ᱞᱮ᱾ ᱟᱪᱪᱷᱟ, ᱟᱪᱪᱷᱟ᱾ ᱵᱟ, ᱩᱱ ᱡᱚᱠᱷᱟᱡ ᱡᱚᱠᱷᱚᱱ ᱟᱢ ᱡᱚᱠᱷᱚᱱ ᱠᱟᱹᱴᱤᱡ ᱜᱮᱢ ᱛᱟᱦᱮᱸ ᱠᱟᱱᱟ? ᱩᱱ ᱠᱟᱹᱴᱤᱡ ᱨᱮᱱᱟᱜ ᱫᱚ ᱪᱮᱫ ᱦᱳ, ᱮᱱᱛᱮ ᱠᱟᱹᱴᱤᱡ ᱨᱮᱱᱟᱜ ᱵᱟ, ᱫᱚ᱾ ᱫᱤᱥᱟᱹᱭ ᱫᱟᱢ ᱥᱮ ᱵᱟᱝ? ᱫᱤᱥᱟᱹᱭᱟ ᱟᱫᱚ, ᱚᱱᱠᱟ ᱢᱟ ᱵᱟᱞᱮ ᱢᱟᱱᱟᱣᱮᱫ ᱛᱟᱦᱮᱸᱫ, ᱟᱫᱚ ᱛᱮᱦᱮᱧ ᱜᱟᱯᱟ ᱠᱷᱚᱡ ᱜᱮᱞᱮ ᱢᱟᱱᱟᱣᱮᱫ᱾ ᱵᱟ, ᱩᱱ ᱡᱚᱠᱷᱟᱡ ᱫᱚ ᱪᱮᱫ ᱯᱮ ᱢᱟᱱᱟᱣᱮᱫ ᱛᱟᱦᱮᱸᱫ? ᱵᱟᱦᱟ᱾ ᱩᱱ ᱡᱚᱠᱷᱟᱡ ᱫᱚ ᱵᱟᱦᱟ ᱯᱮ ᱢᱟᱱᱟᱣᱮᱫ? ᱦᱮᱸ᱾ ᱟᱨ ᱦᱳᱞᱤ ᱫᱚ ᱵᱟᱯᱮ ᱢᱟᱱᱟᱣᱮᱫ ᱛᱟᱦᱮᱸᱫ? ᱟᱫᱚ ᱦᱚᱸᱜᱼᱚᱭ ᱵᱟᱦᱟ ᱟᱨ ᱦᱳᱞᱤ ᱢᱟ ᱢᱤᱫ ᱜᱮ᱾ ᱵᱟᱵᱟ, ᱩᱱ ᱡᱚᱠᱷᱟᱡ, ᱚᱱᱟ ᱥᱮᱫᱟᱭ ᱟᱯᱮ ᱡᱚᱠᱷᱟᱡ᱾ ᱵᱟᱦᱟ ᱜᱮ ᱮᱱᱛᱮ᱾ ᱩᱱ ᱡᱚᱠᱷᱟᱡ ᱫᱚ ᱵᱟᱦᱟ ᱯᱮ ᱢᱟᱱᱟᱣᱮᱫ ᱛᱟᱦᱮᱸᱫ? ᱟᱨ ᱱᱮᱛᱟᱨ ᱫᱚ ᱦᱳᱞᱤ ᱦᱚᱸ ᱢᱟᱱᱟᱣ ᱦᱩᱭᱩᱜ ᱠᱟᱱᱟ᱾ ᱦᱮᱸ, ᱦᱳᱞᱤ ᱦᱚᱸ ᱢᱟᱱᱟᱣ ᱦᱩᱭᱩᱜ ᱠᱟᱱᱟ᱾ ᱟᱫᱚ ᱪᱮᱫ ᱮᱢ ᱢᱮᱛᱟ ᱠᱚᱣᱟ, ᱵᱚᱞᱮ, ᱱᱚᱝᱠᱟ ᱚᱠᱟᱴᱟᱜ ᱠᱚ ᱢᱟᱱᱟᱣ ᱞᱮᱠᱷᱟᱡ ᱱᱟᱯᱟᱭᱚᱜᱼᱟ, ᱡᱮᱭᱥᱮ ᱦᱳᱞᱤ ᱥᱮ ᱵᱟᱦᱟ? ᱟᱫᱚ ᱦᱳᱞᱤ ᱯᱮ ᱢᱟᱱᱟᱣᱟ ᱥᱮ ᱚᱱᱟ ᱵᱟᱦᱟ? ᱟᱵᱚ ᱦᱚᱲᱟᱜ ᱫᱚ ᱵᱟᱦᱟ ᱠᱟᱱᱟ, ᱚᱱᱟ ᱫᱤᱠᱩᱣᱟᱜ ᱫᱚ ᱦᱳᱞᱤ ᱠᱟᱱᱟ᱾ ᱟᱪᱪᱷᱟ, ᱟᱪᱪᱷᱟ᱾ ᱟᱫᱚ ᱫᱤᱠᱩ ᱠᱚᱞᱮ ᱧᱮᱞ ᱠᱚᱣᱟ, ᱟᱫᱚ ᱚᱱᱟ ᱨᱟᱹᱥᱠᱟᱹ ᱛᱮ ᱟᱞᱮ ᱦᱚᱸ ᱜᱟᱛᱮᱜ ᱥᱟᱱᱟ ᱞᱮᱛᱮ, ᱟᱞᱮ ᱦᱚᱸ ᱟᱫᱚ ᱜᱚᱲᱚᱢ ᱟᱭᱳ ᱥᱟᱞᱟᱜ ᱛᱷᱚᱲᱟ ᱛᱷᱚᱲᱟ ᱞᱮ ᱜᱟᱛᱮᱜ ᱛᱟᱦᱮᱱᱚᱜᱼᱟ᱾ ᱟᱪᱪᱷᱟ, ᱟᱪᱪᱷᱟ᱾ ᱦᱮᱸ᱾ ᱴᱷᱤᱠ ᱜᱮᱭᱟ᱾ ᱟᱨ ᱛᱤᱱᱟᱹᱜ ᱮᱢ ᱯᱟᱲᱦᱟᱣ ᱠᱟᱱᱟ ᱥᱮ? ᱯᱟᱲᱦᱟᱣ ᱠᱟᱹᱱᱟᱹᱧ 8 ᱛᱚᱠ᱾ 8 ᱛᱚᱠ᱾ ᱟᱨ ᱞᱟᱦᱟ ᱥᱮᱫ ᱵᱟᱢ ᱯᱟᱲᱦᱟᱜ ᱠᱟᱱᱟ? ᱞᱟᱦᱟ ᱥᱮᱫ ᱫᱚ ᱵᱟᱹᱧ ᱯᱟᱲᱦᱟᱣ ᱞᱮᱱᱟ᱾ ᱟᱪᱪᱷᱟ, ᱟᱪᱪᱷᱟ᱾ ᱟᱨ ᱪᱮᱫ ᱤᱧ ᱢᱮᱱᱟ, ᱵᱟᱦᱟ ᱮᱱᱮᱡ ᱮᱢ ᱵᱟᱲᱟᱭ ᱜᱮᱭᱟ ᱥᱮ ᱵᱟᱢ ᱵᱟᱲᱟᱭᱟ? ᱵᱟᱦᱟ ᱮᱱᱮᱡ ᱫᱚ ᱵᱟᱹᱧ ᱵᱟᱲᱟᱭᱟ᱾ ᱟᱫᱚ ᱵᱟᱠᱚ ᱟᱞᱮ ᱱᱚᱰᱮ ᱫᱚ ᱵᱟᱞᱮ ᱮᱱᱮᱡ ᱵᱟᱲᱟᱜᱼᱟ᱾ ᱵᱟᱯᱮ ᱮᱱᱮᱡ ᱵᱟᱲᱟᱭᱟ? ᱵᱟᱞᱮ ᱮᱱᱮᱡ᱾ ᱟᱨ ᱵᱚᱸᱜᱟ ᱵᱩᱨᱩ ᱫᱚ ᱦᱩᱭᱩᱜ ᱜᱮᱭᱟ ᱥᱮ? ᱦᱮᱸ, ᱵᱚᱸᱜᱟ ᱵᱩᱨᱩ ᱫᱚ ᱦᱩᱭᱩᱜ ᱜᱮᱭᱟ᱾ ᱟᱨ ᱵᱚᱸᱜᱟ ᱵᱩᱨᱩ ᱦᱩᱭᱩᱜ ᱜᱮᱭᱟ? ᱦᱮᱸ᱾ ᱟᱪᱪᱷᱟ, ᱱᱚᱰᱮ ᱟᱨᱦᱚᱸ ᱢᱮᱱᱟᱭᱟ, ᱢᱤᱫᱴᱮᱱ ᱠᱟᱠᱟ ᱢᱮᱱᱟᱭᱟ, ᱩᱱᱤ ᱵᱚᱱ ᱠᱩᱞᱤᱭᱮᱭᱟ᱾ ᱦᱟᱹᱱᱤ ᱜᱮ ᱠᱩᱢᱟᱹᱝ᱾ ᱟᱢᱟᱜ ᱧᱩᱛᱩᱢ ᱫᱚ? ᱦᱤᱨᱟᱞᱟᱞ ᱦᱟᱸᱥᱫᱟ᱾ ᱦᱤᱨᱟᱞᱟᱞ ᱦᱟᱸᱥᱫᱟ᱾ ᱦᱮᱸ᱾ ᱟᱪᱪᱷᱟ, ᱛᱮᱦᱮᱧ ᱫᱚ ᱱᱚᱰᱮ ᱫᱚ ᱪᱮᱫ ᱯᱮ ᱢᱟᱱᱟᱣ ᱮᱫᱟ? ᱛᱮᱦᱮᱧ ᱫᱚ ᱧᱮᱞ ᱢᱮ, ᱜᱤᱫᱽᱨᱟᱹ ᱠᱚ ᱩᱱᱟᱹᱜ ᱵᱩᱡᱽ ᱵᱟᱹᱱᱩᱜ ᱛᱟᱠᱚᱣᱟ, ᱚᱱᱟᱛᱮ ᱫᱮᱠᱷᱟ ᱫᱮᱠᱷᱤ ᱵᱚᱞᱮ ᱦᱤᱱᱫᱩ ᱥᱚᱢᱟᱡᱽ ᱨᱮ ᱟᱞᱮ ᱫᱚ ᱦᱚᱞᱟ ᱢᱟᱦᱫᱮᱨ ᱵᱟᱦᱟ ᱞᱮ ᱤᱭᱟᱹᱣ ᱠᱟᱜᱼᱟ, ᱛᱚ ᱚᱱᱟ ᱨᱟᱹᱥᱠᱟᱹ ᱜᱮ ᱛᱮᱦᱮᱧ ᱦᱟᱹᱵᱤᱡ ᱩᱢᱟᱹᱝ ᱢᱮᱱᱟᱜ ᱛᱟᱠᱚᱣᱟ᱾ ᱟᱪᱪᱷᱟ, ᱟᱪᱪᱷᱟ᱾ ᱦᱮᱸ᱾ ᱟᱫᱚ ᱦᱚᱞᱟ ᱢᱟᱦᱫᱮᱨ ᱜᱮ ᱵᱟᱦᱟ ᱞᱮ ᱤᱭᱟᱹᱣ ᱠᱟᱱᱟ, ᱛᱮᱦᱮᱧ ᱫᱚᱞᱮ, ᱦᱚᱞᱟ ᱞᱮ ᱥᱟᱹᱨᱫᱤ ᱟᱠᱟᱫ ᱛᱟᱦᱮᱸᱫ, ᱟᱫᱚ ᱚᱱᱟ ᱥᱟᱹᱨᱫᱤ ᱵᱟᱠᱷᱨᱟ ᱛᱮᱜᱮ ᱛᱮᱦᱮᱧ ᱦᱚᱸ ᱚᱱᱟ ᱩᱢᱟᱹᱝ ᱨᱮᱜᱮ ᱢᱮᱱᱟᱜ ᱠᱚᱣᱟ᱾ ᱚᱱᱟ ᱤᱭᱟᱹᱛᱮ ᱛᱮᱦᱮᱧ ᱦᱚᱸ ᱜᱤᱫᱽᱨᱟᱹ ᱠᱚ ᱢᱮᱱᱟᱜ ᱠᱚᱣᱟ, ᱦᱚᱞᱟ ᱠᱚ ᱡᱟᱦᱟᱸᱭ ᱵᱟᱠᱚ ᱧᱟᱯᱟᱢ ᱵᱟᱲᱟ ᱞᱮᱱᱟ, ᱩᱱᱠᱩ ᱠᱚ ᱛᱮᱦᱮᱧ, ᱟᱨ ᱵᱟᱠᱷᱟᱱ ᱟᱞᱮ ᱫᱚ ᱠᱷᱟᱥ ᱠᱟᱛᱮ ᱵᱚᱞᱮ ᱱᱚᱣᱟ ᱦᱳᱞᱤ ᱯᱚᱨᱚᱵᱽ ᱫᱚ ᱟᱞᱮ ᱫᱚ ᱵᱟᱞᱮ ᱢᱟᱱᱟᱣ ᱛᱟᱦᱮᱸᱫ, ᱟᱞᱮ ᱫᱚ ᱵᱟᱦᱟ ᱜᱮᱞᱮ ᱢᱟᱱᱟᱣ ᱛᱟᱦᱮᱸᱫ᱾ ᱚ, ᱵᱟᱦᱟ ᱜᱮᱯᱮ ᱢᱟᱱᱟᱣ ᱛᱟᱦᱮᱸᱫ᱾ ᱦᱮᱸ, ᱵᱟᱦᱟ ᱟᱫᱚ ᱵᱚᱞᱮ ᱱᱚᱣᱟ ᱫᱚ ᱨᱟᱹᱥᱠᱟᱹ ᱛᱮ ᱡᱮᱭᱥᱮ ᱫᱤᱠᱩ ᱠᱚ ᱨᱟᱹᱥᱠᱟᱹᱭᱟ᱾ ᱦᱮᱸ, ᱨᱟᱹᱥᱠᱟᱹ ᱛᱮ ᱦᱚᱞᱟ ᱜᱮ ᱟᱞᱮ ᱛᱟᱵ ᱠᱟᱛᱮ ᱚᱠᱚᱭ ᱠᱚ ᱢᱮᱱ ᱞᱮᱠᱟ ᱵᱚᱞᱮ ᱛᱮᱦᱮᱧ ᱫᱚ ᱡᱟᱞᱮ ᱞᱮᱠᱟ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱦᱚᱞᱟ ᱫᱚᱞᱮ ᱠᱷᱩᱱᱴᱟᱹᱣ ᱟᱠᱟᱫ ᱠᱚᱛᱮ ᱵᱟᱦᱟ ᱯᱚᱨᱚᱵᱽ ᱨᱮᱭᱟᱜ᱾ ᱟᱪᱪᱷᱟ᱾ ᱟᱨ ᱛᱮᱦᱮᱧ ᱫᱚ ᱡᱟᱞᱮ ᱞᱮᱠᱟ ᱢᱩᱪᱟᱹᱫ ᱫᱤᱱ ᱠᱟᱱᱟ, ᱟᱫᱚ ᱡᱟᱦᱟᱸᱭ ᱠᱚ ᱵᱟᱠᱚ ᱧᱟᱯᱟᱢ ᱵᱟᱲᱟ ᱟᱠᱟᱱ ᱛᱟᱦᱮᱸ, ᱚᱱᱟᱛᱮ ᱚᱱᱟ ᱫᱚ ᱛᱮᱦᱮᱧ ᱦᱚᱸ ᱟᱫᱚ ᱜᱤᱫᱽᱨᱟᱹ ᱚᱱᱟ ᱠᱷᱩᱥᱤ ᱥᱟᱢᱟᱱ ᱢᱮᱱᱟᱜᱼᱟ ᱚᱸᱰᱮ ᱠᱷᱚᱱ ᱫᱚ᱾ ᱦᱮᱸ, ᱦᱮᱸ, ᱦᱮᱸ᱾ ᱦᱮᱸ᱾ ᱟᱪᱪᱷᱟ᱾ ᱟᱪᱪᱷᱟ, ᱟᱢ ᱴᱷᱮᱱ ᱠᱩᱞᱤ ᱥᱟᱱᱟᱧᱟ ᱡᱮ ᱩᱱ ᱡᱚᱠᱷᱟᱡ ᱫᱚ ᱪᱮᱫ ᱞᱮᱠᱟ ᱯᱮ ᱢᱟᱱᱟᱣ ᱛᱟᱦᱮᱱᱟ? ᱥᱮᱫᱟᱭ ᱟᱢ ᱡᱚᱠᱷᱚᱱ ᱠᱟᱹᱴᱤᱡ ᱮᱢ ᱛᱟᱦᱮᱸ ᱠᱟᱱᱟ᱾ ᱟᱞᱮ ᱫᱚ ᱮᱱᱟᱱ ᱠᱷᱚᱡ ᱦᱚᱸ ᱟᱨ ᱱᱤᱛ ᱠᱷᱚᱡ ᱦᱚᱸ ᱟᱞᱮ ᱫᱚ ᱨᱚᱝ ᱟᱵᱤᱨ ᱠᱚᱫᱚ ᱮᱱᱛᱮ ᱵᱟᱝ ᱢᱟᱱᱟᱣ ᱠᱟᱱ ᱛᱟᱦᱮᱸᱫ᱾ ᱟᱫᱚ ᱱᱤᱛᱚᱜ ᱫᱚ ᱪᱮᱫ ᱮᱢ ᱢᱮᱱᱟ, ᱥᱠᱩᱞ ᱠᱚᱞᱮᱡᱽ ᱠᱚ ᱠᱷᱚᱡ ᱜᱮ ᱜᱤᱫᱽᱨᱟᱹ ᱛᱷᱚᱲᱟ ᱜᱟᱱ ᱠᱚ ᱤᱭᱟᱹ ᱧᱚᱜ ᱵᱟᱲᱟᱭᱟ᱾ ᱡᱮᱭᱥᱮ ᱥᱠᱩᱞ ᱨᱮ ᱛᱮᱦᱮᱧ ᱠᱚ ᱪᱟᱞᱟᱜ ᱠᱟᱱᱟ, ᱟᱫᱚ ᱚᱱᱟ ᱦᱤᱱᱫᱩ ᱫᱷᱚᱨᱚᱢ ᱠᱮ ᱨᱤᱛᱤ ᱨᱮᱣᱟᱡᱽ ᱠᱮ ᱚᱱᱩᱥᱟᱨ ᱛᱮᱜᱮ ᱩᱱᱠᱩ ᱠᱚᱦᱚᱸ ᱨᱚᱝ ᱠᱚᱠᱚ ᱤᱭᱟᱹᱭᱮᱫᱟ᱾ ᱟᱪᱪᱷᱟ, ᱟᱨ ᱵᱟᱠᱷᱟᱡ ᱟᱞᱮ ᱥᱟᱱᱛᱟᱲ ᱥᱚᱢᱟᱡᱽ ᱨᱮᱫᱚ ᱱᱚᱰᱮ ᱫᱚ ᱵᱚᱞᱮ ᱟᱞᱮ ᱫᱚ ᱨᱚᱝ ᱨᱮᱭᱟᱜ ᱫᱚ ᱯᱚᱨᱦᱮᱡᱽ ᱜᱮ ᱛᱟᱦᱮᱸ ᱠᱟᱱᱟ, ᱟᱞᱮ ᱫᱚ ᱫᱟᱜ ᱠᱚᱛᱮ ᱜᱮ ᱦᱳᱞᱤ ᱠᱚᱫᱚ ᱞᱮ ᱠᱷᱮᱞᱳᱜ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱫᱚ ᱫᱤᱥᱚᱢ ᱫᱩᱱᱤᱭᱟᱹ ᱨᱮᱱ ᱦᱚᱲ ᱟᱢ ᱪᱮᱫ ᱮᱢ ᱢᱮᱛᱟ ᱠᱚᱣᱟ ᱡᱮ ᱚᱠᱟᱴᱟᱜ ᱛᱮᱠᱚ ᱠᱷᱮᱞ ᱞᱮᱱᱠᱷᱟᱡ ᱱᱟᱯᱟᱭᱚᱜᱼᱟ? ᱤᱧ ᱫᱚ ᱱᱤᱭᱟᱹ ᱜᱤᱧ ᱢᱮᱱᱟ ᱵᱚᱞᱮ ᱟᱵᱚᱣᱟᱜ ᱮᱱᱟᱱ ᱥᱟᱱᱛᱟᱲ ᱥᱚᱢᱟᱡᱽ ᱨᱮ ᱡᱟᱦᱟᱸ ᱨᱤᱛᱤ ᱨᱮᱣᱟᱡᱽ ᱠᱟᱱᱟ, ᱦᱮᱸ, ᱵᱚᱞᱮ ᱮᱠᱫᱚᱢ ᱥᱟᱫᱟ ᱫᱟᱜ ᱛᱮᱜᱮ, ᱨᱚᱝ ᱫᱚ ᱟᱵᱚ ᱫᱚ ᱮᱱᱟᱱ ᱯᱚᱨᱦᱮᱡᱽ ᱜᱮᱛᱟ ᱵᱚᱱᱟ, ᱦᱮᱸ᱾ ᱟᱨ ᱨᱚᱝ ᱠᱚᱛᱮ ᱫᱚ ᱵᱟᱵᱚᱱ ᱠᱷᱮᱞᱳᱜᱼᱟ᱾ ᱟᱪᱪᱷᱟ᱾ ᱵᱚᱞᱮ ᱟᱵᱚ ᱫᱚ ᱮᱠᱫᱚᱢ ᱥᱟᱫᱟ ᱫᱟᱜ ᱛᱮᱜᱮ ᱵᱚᱱ ᱠᱷᱮᱞᱳᱜᱼᱟ, ᱮᱠᱫᱚᱢ ᱥᱟᱯ, ᱚᱱᱟ ᱦᱚᱸ ᱟᱪᱲᱟ ᱠᱟᱪᱲᱟ ᱫᱟᱜ ᱫᱚ ᱵᱟᱝ, ᱮᱠᱫᱚᱢ ᱱᱤᱨᱢᱚᱞ ᱥᱟᱯ ᱫᱟᱜ ᱛᱮᱜᱮ ᱟᱵᱚ ᱫᱚ ᱦᱳᱞᱤ ᱫᱚᱵᱚᱱ ᱠᱷᱮᱞᱳᱜᱼᱟ᱾ ᱡᱟᱦᱟᱸ ᱞᱚᱦᱚᱫ ᱞᱮᱱ ᱠᱷᱟᱡ ᱜᱮ ᱚᱱᱮ ᱪᱮᱫ ᱞᱮᱠᱟ ᱢᱮᱱᱟ, ᱵᱟᱨ ᱵᱩᱱᱫ ᱟᱜᱟᱨ ᱡᱩᱫᱤ ᱡᱟᱦᱟᱸᱭ ᱮᱢᱟᱣᱟᱫᱮᱭᱟ ᱦᱳᱞᱤ ᱧᱩᱛᱩᱢ ᱛᱮ ᱵᱚᱸᱜᱟ ᱵᱩᱨᱩ ᱪᱮᱫ ᱞᱮᱠᱟ ᱵᱚᱱ ᱴᱷᱚᱯ ᱠᱚ ᱠᱟᱱᱟ, ᱚᱱᱟ ᱞᱮᱠᱟ ᱢᱤᱫ ᱡᱟᱦᱟᱸᱭ ᱜᱮ ᱮᱢᱟᱣᱟᱫᱮ ᱢᱤᱫ ᱜᱤᱞᱟᱹᱥ ᱫᱟᱜ, ᱪᱮ ᱢᱤᱫ ᱞᱚᱴᱟ ᱫᱟᱜ, ᱪᱮ ᱢᱤᱫ ᱴᱷᱚᱯ ᱫᱟᱜ ᱛᱮᱦᱚᱸ ᱦᱳᱞᱤ ᱫᱚ ᱠᱷᱮᱞᱳᱜ ᱠᱟᱱᱟᱢ, ᱞᱚᱦᱚᱫ ᱠᱮᱫᱮ ᱠᱷᱟᱡ ᱫᱚ ᱦᱳᱞᱤ ᱫᱚ ᱢᱟᱱᱟᱣ ᱦᱩᱭ᱾ ᱟᱪᱪᱷᱟ, ᱟᱪᱪᱷᱟ᱾ ᱞᱮᱠᱤᱱ ᱱᱚᱣᱟ ᱨᱚᱝ ᱠᱚᱫᱚ, ᱱᱚᱣᱟ ᱠᱚᱫᱚ ᱵᱟᱵᱚᱱ ᱢᱮᱥᱟᱭᱟ᱾ ᱟᱪᱪᱷᱟ, ᱢᱤᱫᱴᱮᱱ ᱠᱩᱠᱞᱤ ᱡᱮ ᱪᱮᱫ ᱤᱧ ᱢᱮᱱᱟ, ᱡᱚᱢ ᱧᱩ ᱠᱚᱫᱚ ᱱᱚᱰᱮ ᱦᱩᱭᱱᱟ ᱥᱮ ᱵᱟᱝ? ᱪᱮᱫ ᱞᱮᱠᱟ ᱦᱩᱭᱱᱟ ᱡᱚᱢ ᱧᱩ ᱠᱚ? ᱡᱚᱢ ᱧᱩ ᱠᱚᱫᱚ ᱦᱳᱞᱤ ᱠᱷᱮᱞ ᱵᱟᱠᱷᱨᱟ ᱡᱟᱦᱟᱸᱭ ᱡᱟᱦᱟᱸᱭ ᱠᱚ ᱠᱷᱮᱞ ᱵᱟᱲᱟᱣ ᱠᱟᱱᱟ, ᱟᱪᱠᱟ ᱵᱟᱫ ᱫᱚᱥᱟᱨ ᱦᱤᱞᱳᱜ ᱩᱢ ᱥᱟᱯᱷᱟ ᱵᱟᱲᱟ ᱠᱟᱛᱮ, ᱟᱫᱚ ᱫᱚᱥᱟᱨ ᱦᱤᱞᱳᱜ ᱫᱚ ᱡᱟᱦᱟᱸᱭ ᱠᱚ ᱠᱷᱮᱞ ᱠᱟᱱᱟ ᱩᱱᱠᱩ ᱠᱚᱞᱮ ᱦᱚᱦᱚ ᱟᱠᱚᱣᱟ ᱟᱨ ᱮᱱᱟᱱᱛᱮ ᱚᱲᱟᱜ ᱨᱮ ᱟᱪᱪᱷᱟ, ᱡᱚᱢ ᱧᱩ᱾ ᱟᱪᱪᱷᱟ, ᱢᱤᱫᱴᱮᱱ ᱡᱤᱱᱤᱥ ᱠᱚ ᱢᱮᱱᱟ ᱡᱮ ᱡᱟᱦᱟᱸᱭ ᱡᱩᱫᱤᱢ ᱵᱟᱦᱟ ᱠᱮᱫᱮᱭᱟ, ᱡᱟᱦᱟᱸᱭ ᱡᱩᱫᱤᱢ ᱫᱟᱜ ᱠᱮᱫᱮᱭᱟ, ᱫᱟᱜ ᱠᱟᱛᱮ ᱩᱱᱤ ᱫᱚ ᱢᱟᱱᱮ ᱠᱷᱟᱨᱪᱟ ᱞᱟᱜᱟᱣᱮᱭᱟ ᱥᱮ ᱚᱱᱠᱟ? ᱦᱮᱸ? ᱩᱱᱤ ᱫᱚ ᱵᱟᱝ ᱞᱟᱜᱟᱣᱮᱭᱟ᱾ ᱟᱢ ᱡᱩᱫᱤ ᱫᱟᱜ ᱮᱢ ᱞᱟᱜᱟᱣ ᱫᱮᱭᱟ, ᱛᱚ ᱩᱱᱤ ᱥᱚᱸᱜᱮᱢ ᱠᱷᱮᱞ ᱮᱱᱟ, ᱛᱚ ᱡᱚᱢ ᱧᱩ ᱜᱷᱟᱹᱲᱤᱡ ᱦᱚᱸ ᱩᱱᱤ ᱫᱚ ᱦᱚᱦᱚᱣᱟᱭ ᱢᱮ᱾ ᱟᱪᱪᱷᱟ, ᱟᱪᱪᱷᱟ᱾ ᱟᱨ ᱢᱮᱥᱟ ᱠᱟᱛᱮ ᱡᱚᱢ ᱧᱩ ᱦᱩᱭᱩᱜᱼᱟ᱾ ᱚ, ᱛᱚ ᱡᱚᱢ ᱧᱩ ᱦᱩᱭᱩᱜ ᱠᱟᱱ ᱜᱮᱭᱟ? ᱦᱮᱸ, ᱦᱩᱭᱩᱜ ᱠᱟᱱ ᱜᱮᱭᱟ᱾ ᱟᱫᱚ ᱚᱱᱠᱟ ᱢᱟ ᱡᱚᱢ ᱧᱩ ᱞᱮᱠᱟ ᱵᱟᱹᱧ ᱵᱩᱡᱷᱟᱹᱣ ᱯᱮ ᱡᱚᱢ᱾ ᱦᱮᱸ, ᱟᱫᱚ ᱱᱚᱜᱼᱚᱭ ᱮᱱᱛᱮ ᱠᱷᱮᱞᱳᱜ ᱛᱮᱦᱮᱧ ᱡᱚᱢ ᱧᱩ, ᱡᱚᱢ ᱧᱩ ᱛᱮᱜᱮ ᱢᱟ ᱞᱤᱭᱟᱹ ᱠᱷᱮᱞᱳᱜ ᱠᱚ ᱚᱠᱚᱭ ᱜᱤᱫᱽᱨᱟᱹ ᱫᱚ ᱡᱟᱦᱟᱸᱭ ᱠᱚ ᱮᱱᱛᱮ ᱵᱟᱠᱚ ᱧᱟᱯᱟᱢ ᱵᱟᱲᱟᱣ ᱠᱟᱱᱟ, ᱩᱱᱠᱩ ᱠᱚᱫᱚ ᱠᱚ ᱠᱷᱮᱞᱳᱜ ᱠᱟᱱᱟ᱾ ᱟᱨ ᱚᱠᱟ ᱞᱮᱠᱟ ᱫᱚ ᱡᱚᱢ ᱠᱚᱫᱚ ᱦᱩᱭᱩᱜ ᱠᱟᱱᱟ᱾ ᱚᱱᱟ ᱜᱮ ᱢᱮᱱᱮᱫ ᱠᱟᱱᱟ᱾ ᱟᱨ ᱱᱚᱣᱟ ᱮᱱᱛᱮ ᱡᱚᱵ ᱠᱷᱚᱱ ᱤᱭᱟᱹ ᱠᱟᱱᱟ, ᱡᱟᱦᱟᱸ ᱥᱚᱢᱚᱭ ᱦᱳᱞᱤᱢ ᱠᱷᱮᱞ ᱮᱱᱟ, ᱩᱱᱠᱩ ᱥᱚᱢᱚᱭ ᱫᱚ ᱯᱷᱤᱨ ᱦᱚᱦᱚ ᱠᱟᱛᱮ ᱩᱱᱤ ᱵᱚᱞᱮ ᱟᱜᱟᱨ ᱡᱟᱦᱟᱸ ᱞᱮᱠᱟ ᱢᱟᱱ ᱞᱤᱭᱟᱹ ᱦᱟᱲᱟᱢ ᱛᱮ ᱵᱟᱹᱱᱩᱭᱟ, ᱵᱩᱲᱦᱤ ᱛᱮ ᱢᱮᱱᱟᱭᱟ, ᱩᱱᱤᱢ ᱤᱭᱟᱹ ᱠᱮᱫᱮᱭᱟ, ᱛᱚ ᱵᱟᱱᱟ ᱦᱚᱲ ᱜᱮ ᱦᱚᱦᱚ ᱠᱟᱛᱮ ᱩᱱᱠᱤᱱ ᱫᱚ ᱵᱟᱱᱟ ᱦᱚᱲ ᱞᱮ ᱡᱚᱢ ᱧᱩ᱾ ᱴᱷᱤᱠ ᱜᱮᱭᱟ, ᱛᱚ ᱱᱚᱰᱮ ᱱᱩᱠᱩ ᱠᱚ ᱛᱟᱦᱮᱸ ᱠᱟᱱᱟ ᱱᱚᱣᱟ ᱥᱤᱸᱫᱩᱣᱟᱨᱤ ᱟᱛᱳ ᱨᱮᱱ, ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱡᱟᱦᱟᱸ ᱴᱩᱱᱰᱤ ᱯᱨᱚᱠᱷᱚᱸᱰ ᱨᱮᱱᱟᱜ ᱥᱤᱸᱫᱩᱣᱟᱨᱤ ᱟᱛᱳ ᱨᱮᱱ ᱦᱚᱲᱟᱜ ᱱᱚᱰᱮ ᱞᱟᱹᱭᱟᱫ ᱯᱮᱭᱟ ᱥᱮᱧ ᱩᱫᱩᱜ ᱟᱫ ᱯᱮᱭᱟ ᱡᱮ ᱱᱚᱰᱮ ᱦᱳᱞᱤ ᱠᱚ ᱢᱟᱱᱟᱣᱮᱫ ᱛᱟᱦᱮᱱᱟ, ᱢᱮᱱᱠᱷᱟᱱ ᱱᱚᱰᱮ ᱦᱚᱸ ᱟᱥᱚᱞ ᱨᱮᱫᱚ ᱵᱟᱦᱟ ᱜᱮᱠᱚ ᱢᱟᱱᱟᱣ ᱛᱟᱦᱮᱱᱟ, ᱢᱮᱱᱠᱷᱟᱱ ᱪᱮᱫᱟᱜ ᱥᱮ ᱵᱟᱦᱟ ᱦᱚᱞᱟ ᱢᱟᱦᱫᱮᱨ ᱜᱮ ᱯᱟᱨᱚᱢ ᱠᱟᱱᱟ ᱟᱨ ᱛᱮᱦᱮᱧ ᱫᱚ ᱦᱳᱞᱤ ᱠᱟᱱᱟ ᱫᱤᱠᱩ ᱠᱚᱣᱟᱜ, ᱛᱚ ᱩᱱᱠᱩ ᱠᱚ ᱧᱮᱞ ᱠᱟᱛᱮ ᱱᱩᱠᱩ ᱱᱚᱰᱮ ᱠᱚ ᱢᱟᱱᱟᱣᱮᱫ ᱛᱟᱦᱮᱱᱟ᱾ ᱟᱫᱚᱧ ᱧᱮᱞ ᱠᱮᱫ ᱠᱚ ᱠᱷᱟᱡ ᱟᱫᱚᱧ ᱢᱮᱱᱟ ᱯᱮ ᱤᱧ ᱠᱩᱞᱤ ᱞᱮᱠᱚ ᱜᱮ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ, ᱥᱟᱶᱛᱮ ᱟᱯᱮᱭᱟᱜ ᱨᱟᱹᱭ ᱦᱚᱸ ᱮᱢ ᱛᱟᱵᱚᱱ ᱯᱮ ᱡᱮ ᱟᱵᱚᱣᱟᱜ ᱫᱚ ᱦᱳᱞᱤ ᱠᱟᱱᱟ ᱥᱮ ᱵᱟᱦᱟ ᱠᱟᱱᱟ ᱥᱮ ᱚᱠᱟᱴᱟᱜ ᱵᱚᱱ ᱢᱟᱱᱟᱣ ᱞᱮᱠᱷᱟᱡ ᱱᱟᱯᱟᱭᱚᱜᱼᱟ, ᱥᱮ ᱵᱟᱱᱟᱨ ᱜᱮᱵᱚᱱ ᱢᱟᱱᱟᱣ ᱞᱮᱠᱷᱟᱡ ᱱᱟᱯᱟᱭᱚᱜᱼᱟ ᱥᱮ ᱪᱮᱫ ᱪᱤᱠᱟᱹ ᱦᱩᱭᱩᱜᱼᱟ᱾ ᱢᱟ ᱥᱟᱱᱟᱢ ᱠᱚ ᱡᱚᱦᱟᱨ᱾